ᱟᱭᱳ ᱦᱚᱲ ᱠᱚ ᱛᱮᱦᱮᱧ ᱠᱚ ᱢᱟᱲᱟᱝ ᱨᱮᱠᱚ ᱛᱤᱸᱜᱩ ᱟᱠᱟᱱᱟ᱾ ᱟᱨ ᱯᱟᱹᱛᱭᱟᱹᱜ ᱠᱟᱱᱟᱞᱮ ᱱᱩᱠᱩ ᱟᱭᱳ ᱦᱚᱲ᱾ ᱟᱞᱮ ᱚᱲᱟᱜ ᱨᱮ ᱚᱠᱟ ᱞᱮᱠᱟᱱ ᱵᱚᱸᱜᱟ ᱚᱯᱮᱞ ᱟᱠᱟᱱᱟ, ᱚᱱᱟ ᱜᱮᱵᱚ ᱧᱮᱞ ᱞᱮᱜᱮ ᱟᱨ ᱩᱱᱤ ᱵᱚ ᱵᱟᱰᱟᱭ ᱞᱮᱜᱮ᱾ ᱫᱩᱢᱠᱟ ᱨᱮ ᱡᱟᱦᱟᱸ ᱞᱮᱠᱟ ᱢᱚᱬᱮ ᱢᱚᱬᱮ ᱴᱷᱟᱶ ᱨᱮ, ᱢᱚᱬᱮ ᱢᱚᱬᱮ ᱡᱟᱭᱜᱟ ᱨᱮ ᱦᱚᱲ ᱫᱩᱣᱟᱨᱟ ᱛᱮᱜᱮ ᱱᱚᱣᱟ ᱫᱷᱚᱨᱚᱢ ᱵᱟᱧᱪᱟᱜᱼᱟ᱾ ᱟᱨ ᱱᱩᱠᱩ ᱟᱭᱳ ᱦᱚᱲ ᱫᱚ ᱛᱮᱦᱮᱧ ᱱᱩᱭ ᱥᱚᱢᱟᱡᱽ ᱨᱤᱱ ᱦᱚᱲ ᱫᱚ ᱛᱮᱦᱮᱧ ᱡᱟᱦᱮᱨ ᱜᱟᱲ ᱪᱟᱞᱟᱜ ᱵᱟᱝ ᱜᱟᱱᱚᱜᱼᱟ, ᱡᱟᱦᱮᱨ ᱜᱟᱲ ᱨᱮᱱᱟᱜ ᱡᱚᱢ ᱧᱩ ᱪᱮᱫ ᱦᱚᱸ ᱵᱟᱝ ᱜᱟᱱᱚᱜᱼᱟ ᱢᱮᱱᱛᱮ ᱱᱚᱣᱟ ᱟᱵᱚ 250 ᱵᱞᱚᱠ ᱨᱮ ᱟᱵᱚᱣᱟᱜ ᱠᱟᱹᱢᱤ ᱵᱟᱲᱦᱟᱣ ᱢᱟ, ᱠᱮᱴᱮᱡ ᱢᱟ, ᱟᱨ ᱯᱨᱚᱛᱮᱠ ᱵᱞᱚᱠ ᱨᱮ 1000 ᱦᱚᱲ ᱟᱵᱚ ᱥᱮᱸᱜᱮᱞ ᱥᱮᱱᱟ ᱞᱮᱠᱟ ᱵᱮᱱᱟᱣ ᱨᱟᱠᱟᱵ ᱠᱚᱛᱮ ᱜᱮ ᱦᱩᱭᱩᱜᱼᱟ᱾ ᱱᱚᱣᱟ ᱥᱚᱢᱵᱷᱚᱵ ᱜᱮᱭᱟ᱾ 1000 ᱦᱚᱲ ᱢᱟᱱᱮ 200 ᱚᱲᱟᱜ ᱨᱤᱱ ᱦᱚᱲ ᱵᱚ ᱵᱩᱡᱷᱟᱹᱣ ᱞᱮᱠᱚ ᱠᱷᱟᱱ 1000 ᱦᱚᱲ ᱠᱚ ᱦᱩᱭᱩᱜᱼᱟ᱾ ᱟᱨ ᱟᱵᱚ ᱠᱟᱹᱢᱤ ᱛᱮᱜᱮ ᱦᱩᱭ ᱟᱵᱚᱣᱟ᱾ ᱱᱚᱣᱟᱛᱮ ᱰᱟᱭᱨᱮᱠᱴ ᱵᱟᱨᱭᱟ ᱞᱟᱵᱷ ᱵᱚ ᱧᱟᱢᱟ᱾ ᱢᱤᱫᱴᱟᱝ ᱢᱟ 2.5 ᱞᱟᱠᱷ ᱦᱚᱲ ᱢᱤᱫ ᱞᱮᱠᱟ ᱫᱚ ᱟᱵᱚᱣᱟᱜ ᱥᱮᱱᱟ ᱨᱮᱠᱚ ᱥᱟᱢᱤᱞᱚᱜᱼᱟ, ᱟᱨ 2.5 ᱞᱟᱠᱷ ᱴᱟᱠᱟ ᱦᱚᱸ ᱟᱵᱚ ᱵᱚ ᱠᱟᱞᱮᱠᱥᱚᱱ ᱫᱟᱲᱮᱭᱟᱜᱼᱟ, 10 ᱴᱟᱠᱟ ᱠᱟᱛᱮ᱾ ᱟᱨ ᱧᱮᱞ ᱧᱟᱢᱚᱜᱼᱟ ᱟᱵᱚᱣᱟᱜ ᱠᱟᱹᱢᱤ, ᱥᱮᱸᱜᱮᱞ ᱯᱚᱨᱤᱵᱟᱨ ᱨᱮᱭᱟᱜ ᱠᱟᱹᱢᱤ᱾ ᱟᱨ ᱱᱤᱛ ᱫᱚ ᱱᱚᱝᱠᱟ ᱵᱩᱡᱷᱟᱹᱣ ᱯᱮ, ᱵᱟᱹᱠᱤ ᱥᱚᱝᱜᱚᱴᱷᱚᱱ, ᱵᱟᱹᱠᱤ ᱱᱮᱛᱟ ᱠᱚᱫᱚ ᱩᱱᱠᱩ ᱫᱟᱨᱟᱭ ᱛᱮ ᱪᱮᱫ ᱦᱚᱸ ᱵᱟᱭ ᱦᱩᱭᱩᱜᱼᱟ᱾ ᱵᱟᱨᱭᱟ ᱠᱟᱨᱚᱱ ᱛᱮ ᱵᱟᱭ ᱦᱩᱭᱩᱜᱼᱟ᱾ ᱩᱱᱠᱩ ᱴᱷᱮᱱ ᱚᱱᱟ ᱵᱷᱤᱡᱚᱱ, ᱢᱤᱥᱚᱱ, ᱮᱠᱥᱚᱱ ᱯᱞᱟᱱ ᱵᱟᱹᱱᱩᱜᱼᱟ, ᱵᱟᱹᱱᱩᱜᱼᱟ᱾ ᱟᱨ ᱩᱱᱠᱩ ᱴᱷᱮᱱ ᱫᱚ ᱥᱚᱝᱜᱚᱴᱷᱚᱱ ᱵᱟᱹᱱᱩᱜᱼᱟ᱾ ᱢᱩᱨᱩᱠᱷ ᱦᱚᱲ, ᱵᱩᱞ ᱢᱟᱛᱟᱞ ᱦᱚᱲ ᱠᱚᱣᱟᱜ ᱯᱷᱩᱴᱵᱚᱞ ᱴᱤᱢ ᱢᱮᱱᱟᱜᱼᱟ᱾ ᱢᱮᱱ ᱜᱟᱱᱚᱜᱼᱟ, ᱩᱱᱠᱩᱣᱟᱜ ᱫᱚ ᱢᱮᱫ ᱢᱮᱱᱟᱜ ᱨᱮᱦᱚᱸ ᱠᱚ ᱠᱟᱬᱟ ᱜᱮᱭᱟ᱾ ᱟᱫᱚ ᱠᱟᱬᱟ ᱦᱚᱲ ᱠᱚᱣᱟᱜ ᱜᱟᱞᱢᱟᱨᱟᱣ ᱠᱚ ᱱᱚᱣᱟ ᱡᱩᱢ ᱢᱤᱴᱤᱝ ᱨᱮᱯᱮ ᱟᱹᱜᱩᱭᱟ ᱛᱤᱱᱟᱹᱜ ᱜᱟᱱ ᱦᱚᱲ? ᱜᱚᱱᱮᱥ ᱢᱩᱨᱢᱩ ᱴᱷᱤᱠ ᱜᱮ ᱞᱟᱹᱭ ᱠᱮᱜᱼᱟ, ᱟᱨᱮ ᱦᱟᱺᱰᱤ ᱯᱮ ᱵᱚᱱᱫᱚᱭᱮᱫ ᱫᱚ, ᱚᱱᱟ ᱠᱟᱛᱷᱟ ᱠᱚᱫᱚ ᱩᱱᱠᱩ ᱠᱟᱬᱟ ᱠᱚᱣᱟᱜ ᱠᱟᱱᱟ, ᱱᱚᱰᱮ ᱪᱟᱨᱪᱟ ᱨᱮᱭᱟᱜ ᱫᱚ ᱵᱟᱝ ᱠᱟᱱᱟ᱾ ᱩᱱᱤ ᱥᱟᱞᱟᱜ ᱫᱚ ᱚᱸᱰᱮ ᱜᱮ ᱪᱟᱨᱪᱟᱭ ᱢᱮ᱾ ᱡᱮ ᱦᱟᱺᱰᱤ ᱧᱩ ᱞᱮᱠᱷᱟᱱ ᱪᱮᱫ ᱪᱮᱫ ᱞᱟᱵᱷ ᱦᱩᱭᱩᱜᱼᱟ, ᱢᱟᱥᱮ ᱞᱟᱹᱭ ᱢᱮ, 1, 2, 3, 4᱾ ᱟᱨ ᱦᱟᱯᱲᱟᱢ ᱠᱚᱣᱟᱜ ᱢᱮᱱᱠᱷᱟᱱ ᱟᱹᱰᱤ ᱜᱟᱱ ᱦᱟᱯᱲᱟᱢ ᱠᱚᱣᱟᱜ ᱡᱤᱱᱤᱥ ᱵᱚ ᱵᱚᱫᱚᱞ ᱠᱮᱜᱼᱟ᱾ ᱪᱮᱫᱟᱜ ᱵᱚ ᱵᱚᱫᱚᱞ ᱠᱮᱜᱼᱟ? ᱦᱟᱯᱲᱟᱢ ᱠᱚ ᱵᱟᱠᱚ ᱚᱞᱚᱜ ᱯᱟᱲᱦᱟᱜ ᱛᱟᱦᱮᱸᱫ, ᱟᱵᱚ ᱪᱮᱫᱟᱜ ᱵᱚ ᱚᱞᱚᱜ ᱯᱟᱲᱦᱟᱜ ᱠᱟᱱᱟ? ᱦᱟᱯᱲᱟᱢ ᱠᱚ ᱦᱟᱥᱯᱟᱛᱟᱞ ᱰᱟᱠᱛᱚᱨ ᱴᱷᱮᱱ ᱵᱟᱠᱚ ᱥᱮᱱᱚᱜ ᱛᱟᱦᱮᱸᱫ, ᱪᱮᱫᱟᱜ ᱵᱚ ᱥᱮᱱᱚᱜ ᱠᱟᱱᱟ? ᱛᱚ ᱥᱚᱢᱚᱭ ᱡᱟᱹᱱᱤᱡ ᱟᱹᱰᱤᱜᱟᱱ ᱱᱟᱣᱟ ᱱᱟᱣᱟ ᱡᱤᱱᱤᱥ ᱪᱮᱫᱚᱜ ᱦᱩᱭᱩᱜᱼᱟ, ᱥᱚᱢᱚᱭ ᱡᱟᱹᱱᱤᱡ ᱛᱟᱲᱟᱢ ᱦᱩᱭᱩᱜᱼᱟ᱾ ᱟᱫᱚ ᱱᱩᱠᱩ ᱢᱩᱨᱩᱠ ᱵᱩᱞ ᱢᱟᱛᱟᱞ ᱠᱟᱬᱟ ᱦᱚᱲ ᱠᱚᱣᱟᱜ ᱠᱟᱛᱷᱟ ᱫᱚ ᱤᱧᱟᱹᱜ ᱵᱤᱪᱟᱹᱨ ᱛᱮᱦᱚᱸ ᱱᱚᱰᱮ ᱵᱟᱝ ᱟᱹᱜᱩᱭ ᱫᱚᱨᱠᱟᱨ᱾ ᱚᱱᱠᱟᱜᱮ ᱟᱹᱰᱤᱜᱟᱱ ᱤᱞᱚᱡᱤᱠᱟᱞ ᱠᱟᱛᱷᱟ, ᱢᱤᱫ ᱛᱮᱵᱚ ᱯᱟᱨᱟᱵᱚᱜᱼᱟ᱾ ᱢᱤᱫ ᱛᱮᱵᱚ ᱯᱟᱨᱟᱵ ᱞᱮᱱᱠᱷᱟᱱ ᱪᱮᱫ ᱱᱟᱜ ᱟᱹᱫᱤᱵᱟᱹᱥᱤ ᱵᱚ ᱡᱩᱢᱤᱫᱚᱜᱼᱟ? ᱪᱮ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱪᱟᱵᱟᱜᱼᱟ? ᱪᱮ ᱵᱷᱳᱴ ᱠᱤᱨᱤᱧ ᱟᱹᱠᱷᱨᱤᱧ ᱪᱟᱵᱟᱜᱼᱟ? ᱟᱫᱚ ᱢᱤᱫ ᱛᱮᱢ ᱯᱟᱨᱟᱵᱚᱜ, ᱵᱷᱮᱜᱟᱨ ᱛᱮᱢ ᱯᱟᱨᱟᱵᱚᱜ, ᱱᱚᱣᱟ ᱠᱚᱨᱮᱱᱟᱜ ᱫᱚ ᱱᱤᱛᱚᱜ ᱰᱷᱮᱨ ᱪᱟᱨᱪᱟ ᱪᱮ ᱵᱤᱪᱟᱹᱨ ᱪᱮ ᱜᱟᱞᱢᱟᱨᱟᱣ ᱠᱟᱛᱮ ᱪᱮᱫ ᱦᱚᱸ ᱞᱟᱵᱷ ᱵᱟᱭ ᱦᱩᱭᱩᱜᱼᱟ᱾ ᱱᱤᱛ ᱫᱚ ᱞᱟᱵᱷ ᱡᱩᱫᱤ ᱵᱚ ᱧᱟᱢ ᱠᱟᱱᱟ, ᱤᱱᱟᱹᱠᱷᱟᱱ ᱮᱡᱮᱱᱰᱟ ᱡᱮᱛᱮ ᱦᱚᱲᱟᱜ ᱵᱚᱦᱚᱜ ᱨᱮ ᱵᱷᱚᱨᱟᱣ ᱦᱩᱭᱩᱜᱼᱟ᱾ ᱡᱩᱢᱤᱫ ᱨᱮᱭᱟᱜ ᱯᱚᱨᱤᱠᱚᱞᱯᱚᱱᱟ ᱪᱮᱫ ᱞᱟᱹᱜᱤᱫ ᱡᱩᱢᱤᱫ? ᱢᱤᱫ ᱥᱚᱲᱮ ᱞᱟᱹᱜᱤᱫ, ᱵᱚᱞ ᱮᱱᱮᱡ ᱞᱟᱹᱜᱤᱫ, ᱯᱟᱛᱟ ᱞᱟᱹᱜᱤᱫ, ᱰᱨᱟᱢᱟ ᱞᱟᱹᱜᱤᱫ, ᱪᱮ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱡᱩᱢᱤᱫ? ᱟᱨ ᱛᱮᱥᱟᱨ, ᱡᱩᱢᱤᱫᱚᱜ ᱥᱟᱱᱟᱢ ᱠᱷᱟᱱ ᱥᱚᱢᱟᱡᱽ ᱨᱮ ᱥᱩᱫᱷᱟᱹᱨ ᱞᱟᱹᱠᱛᱤᱜᱼᱟ᱾ ᱵᱩᱞ ᱢᱟᱛᱟᱞ ᱦᱚᱲ ᱫᱚ ᱪᱮᱫ ᱞᱮᱠᱟᱨᱮᱢ ᱡᱩᱢᱤᱫ ᱫᱟᱲᱮᱭᱟᱜᱼᱟ? ᱟᱨ ᱥᱚᱢᱟᱡᱽ ᱨᱮ ᱥᱩᱫᱷᱟᱹᱨ ᱞᱟᱹᱜᱤᱫ ᱛᱮᱫᱚ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱚᱱᱚᱛᱚᱱᱛᱨᱚ ᱟᱹᱜᱩ ᱦᱩᱭᱩᱜᱼᱟ, ᱥᱚᱝᱵᱤᱫᱷᱟᱱ ᱠᱟᱹᱱᱩᱱ ᱢᱟᱱᱚᱵ ᱚᱫᱷᱤᱠᱟᱨ ᱞᱟᱹᱜᱩ ᱦᱩᱭᱩᱜᱼᱟ᱾ ᱟᱫᱚ ᱱᱚᱜᱼᱚ ᱱᱚᱣᱟ ᱠᱟᱛᱷᱟ ᱠᱚ ᱪᱟᱨᱪᱟᱭ ᱯᱮ, ᱡᱮ ᱮᱡᱮᱱᱰᱟ, ᱡᱩᱢᱤᱫ, ᱥᱚᱢᱟᱡᱽ ᱥᱩᱫᱷᱟᱹᱨ ᱟᱨ ᱴᱨᱟᱭᱵᱟᱞ ᱥᱮᱞᱯᱷ ᱨᱩᱞ ᱥᱤᱥᱴᱮᱢ ᱨᱮ ᱰᱮᱢᱳᱠᱨᱮᱥᱤ ᱟᱨ ᱥᱚᱝᱵᱤᱫᱷᱟᱱ ᱞᱟᱹᱜᱩ ᱨᱮᱭᱟᱜ ᱠᱟᱛᱷᱟ᱾ ᱥᱮᱸᱜᱮᱞ ᱴᱤᱢ, ᱵᱟᱝᱨᱤᱯᱚᱥᱤ ᱵᱞᱚᱠ ᱟᱨ ᱥᱟᱨᱚᱥᱠᱚᱬᱟ ᱵᱞᱚᱠ ᱨᱮᱱ ᱛᱮᱦᱮᱧ ᱥᱮᱸᱜᱮᱞ ᱥᱮᱱᱟ ᱠᱟᱱᱟᱞᱮ᱾ ᱟᱫᱚ ᱪᱟᱞᱟᱣᱮᱱ 18/10/2022 ᱦᱤᱞᱳᱜ ᱡᱟᱦᱟᱸ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮᱭᱟᱜ ᱟᱹᱭᱩᱨ ᱛᱮ ᱫᱷᱚᱨᱚᱢ ᱡᱩᱫᱽᱫᱷᱚ ᱨᱮᱱᱟᱜ ᱟᱦᱣᱟᱱ ᱛᱟᱦᱮᱸ ᱠᱟᱱᱟ, ᱨᱟᱸᱪᱤ ᱪᱟᱞᱚ, ᱚᱱᱟᱨᱮ ᱛᱮᱦᱮᱧ ᱟᱞᱮ ᱫᱷᱚᱨᱚᱢ ᱡᱤᱛᱠᱟᱹᱨ ᱞᱟᱹᱜᱤᱫ ᱱᱚᱣᱟ ᱵᱟᱨᱭᱟ ᱵᱞᱚᱠ ᱨᱮᱱ ᱞᱮ ᱪᱟᱞᱟᱣ ᱞᱮᱱᱟ᱾ ᱟᱨᱦᱚᱸ ᱟᱹᱰᱤ ᱟᱭᱢᱟ ᱫᱚ ᱱᱤᱛᱚᱜ ᱱᱚᱰᱮ ᱵᱟᱹᱱᱩᱜ ᱠᱚᱣᱟ, ᱢᱮᱱᱠᱷᱟᱱ ᱛᱮᱦᱮᱧ ᱟᱹᱰᱤ ᱥᱟᱸᱜᱮ ᱦᱚᱲ ᱫᱚ ᱛᱮᱦᱮᱧ ᱟᱵᱚᱨᱮᱱ ᱡᱟᱦᱮᱨ ᱜᱟᱲ ᱵᱚᱸᱜᱟ ᱵᱩᱨᱩ ᱦᱚᱲ ᱠᱚᱫᱚ ᱠᱮᱵᱚᱞ ᱛᱟᱝ ᱦᱟᱺᱰᱤ ᱟᱨ ᱵᱚᱦᱚᱜ ᱥᱚᱲᱮ ᱡᱚᱢ ᱞᱟᱹᱜᱤᱫ ᱠᱚ ᱫᱷᱚᱨᱚᱢ ᱟᱠᱟᱜᱼᱟ᱾ ᱢᱮᱱᱠᱷᱟᱱ ᱛᱮᱦᱮᱧ ᱱᱚᱜᱼᱚᱭ ᱱᱚᱣᱟ ᱵᱟᱝᱨᱤᱯᱚᱥᱤ ᱥᱴᱮᱥᱚᱱ ᱨᱮ ᱱᱤᱛᱚᱜ ᱞᱮ ᱨᱩᱣᱟᱹᱲ ᱥᱮᱴᱮᱨ ᱟᱠᱟᱱᱟ᱾ ᱛᱮᱦᱮᱧ ᱱᱚᱣᱟ ᱢᱮᱱ ᱨᱮᱱᱟᱜ ᱫᱚ ᱢᱮᱱ ᱨᱮᱱᱟᱜ ᱠᱟᱱᱟ ᱟᱵᱚᱨᱮᱱ ᱦᱚᱲ ᱠᱚ ᱞᱟᱹᱜᱤᱫ ᱛᱮ, ᱡᱮ ᱱᱩᱠᱩ ᱟᱵᱚᱨᱮᱱ ᱟᱭᱳ ᱦᱚᱲ ᱠᱚ ᱛᱮᱦᱮᱧ ᱠᱚ ᱢᱟᱲᱟᱝ ᱨᱮᱠᱚ ᱛᱤᱸᱜᱩ ᱟᱠᱟᱱᱟ᱾ ᱟᱨ ᱯᱟᱹᱛᱭᱟᱹᱜ ᱠᱟᱱᱟᱞᱮ ᱱᱩᱠᱩ ᱟᱭᱳ ᱦᱚᱲ ᱫᱩᱣᱟᱨᱟ ᱛᱮᱜᱮ ᱱᱚᱣᱟ ᱫᱷᱚᱨᱚᱢ ᱵᱟᱧᱪᱟᱜᱼᱟ᱾ ᱟᱨ ᱱᱩᱠᱩ ᱟᱭᱳ ᱦᱚᱲ ᱫᱚ ᱛᱮᱦᱮᱧ ᱱᱩᱭ ᱥᱚᱢᱟᱡᱽ ᱨᱮᱱ ᱦᱚᱲ ᱫᱚ ᱛᱮᱦᱮᱧ ᱡᱟᱦᱮᱨ ᱜᱟᱲ ᱪᱟᱞᱟᱜ ᱵᱟᱝ ᱜᱟᱱᱚᱜᱼᱟ, ᱡᱟᱦᱮᱨ ᱜᱟᱲ ᱨᱮᱱᱟᱜ ᱡᱚᱢ ᱧᱩ ᱪᱮᱫ ᱦᱚᱸ ᱵᱟᱝ ᱜᱟᱱᱚᱜᱼᱟ ᱢᱮᱱᱛᱮ ᱱᱚᱣᱟ ᱢᱟᱨᱮ ᱟᱸᱫᱷᱟ ᱯᱟᱹᱛᱭᱟᱹᱣ, ᱢᱟᱨᱮ ᱵᱤᱪᱟᱹᱨ ᱛᱟᱦᱮᱸ ᱠᱟᱱᱟ᱾ ᱢᱮᱱᱠᱷᱟᱱ ᱚᱱᱟᱛᱮ ᱱᱤᱛᱚᱜ ᱫᱚ ᱫᱷᱚᱨᱚᱢ ᱵᱟᱧᱪᱟᱣ ᱞᱟᱹᱜᱤᱫ, ᱵᱟᱠᱷᱟᱱ ᱟᱵᱚᱣᱟᱜ ᱫᱷᱚᱨᱚᱢ ᱨᱮᱦᱚᱸ ᱛᱮᱦᱮᱧ ᱮᱴᱟᱜ ᱫᱷᱚᱨᱚᱢ ᱦᱚᱲ ᱠᱚ ᱞᱮᱠᱟᱜᱮ ᱟᱵᱚᱨᱮᱱ ᱟᱭᱳ ᱠᱚᱦᱚᱸ ᱛᱮᱦᱮᱧ ᱥᱟᱢᱟᱝ ᱛᱮ ᱦᱩᱭᱩᱜᱼᱟ᱾ ᱟᱨ ᱟᱭᱳ ᱜᱮ ᱛᱮᱦᱮᱧ ᱥᱟᱱᱟᱢ ᱫᱷᱚᱨᱚᱢ ᱨᱮᱱᱟᱜ ᱜᱮᱡ ᱜᱩᱨᱤᱡ ᱴᱷᱮᱱ ᱠᱷᱚᱱ ᱥᱟᱯᱷᱟ ᱥᱩᱛᱨᱟᱹ ᱠᱟᱛᱮ ᱥᱟᱱᱟᱢ ᱠᱚ ᱫᱮᱵᱟ ᱥᱮᱵᱟ ᱵᱮᱵᱷᱟᱨ ᱨᱮᱫᱚ ᱢᱮᱱᱟᱜ ᱠᱚᱜᱮᱭᱟ᱾ ᱢᱮᱱᱠᱷᱟᱱ ᱱᱩᱠᱩ ᱛᱮᱦᱮᱧ ᱵᱟᱠᱚ ᱜᱟᱱᱚᱜ ᱠᱟᱱᱛᱮ ᱱᱚᱣᱟ ᱫᱷᱚᱨᱚᱢ ᱛᱟᱭᱚᱢ ᱪᱟᱵᱟᱜ ᱠᱟᱱᱟ᱾ ᱟᱫᱚ ᱛᱮᱦᱮᱧ ᱯᱟᱹᱛᱭᱟᱹᱜ ᱠᱟᱱᱟᱞᱮ ᱟᱞᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱭᱩᱨ ᱛᱮᱫᱚ ᱫᱷᱚᱨᱚᱢ ᱵᱟᱧᱪᱟᱜ ᱜᱮᱭᱟ, ᱡᱤᱛᱠᱟᱹᱨᱚᱜ ᱜᱮᱭᱟ, ᱫᱷᱚᱨᱚᱢ ᱥᱛᱷᱟᱯᱤᱛᱚᱜ ᱜᱮᱭᱟ, ᱡᱟᱦᱮᱨ ᱜᱟᱲ ᱵᱚᱱ ᱵᱟᱧᱪᱟᱣ ᱜᱮᱭᱟ᱾ ᱢᱮᱱᱠᱷᱟᱱ ᱥᱟᱨᱦᱟᱣ ᱨᱮᱱᱟᱜ ᱠᱟᱛᱷᱟ ᱫᱚ ᱛᱮᱦᱮᱧ ᱱᱩᱠᱩ ᱟᱭᱳ ᱦᱚᱲ ᱠᱚ ᱛᱮᱦᱮᱧ ᱫᱷᱚᱨᱚᱢ ᱨᱮᱱᱟᱜ ᱟᱹᱰᱤ ᱞᱮᱠ ᱵᱷᱟᱜᱽ ᱨᱮ ᱛᱮᱦᱮᱧ ᱵᱟᱹᱱᱩᱜ ᱠᱚ ᱨᱮᱦᱚᱸ ᱛᱮᱦᱮᱧ ᱫᱷᱚᱨᱚᱢ ᱞᱟᱹᱜᱤᱫ ᱯᱩᱨᱟᱹ ᱜᱚᱴᱟ ᱠᱚ ᱪᱟᱞᱟᱜ ᱠᱟᱱᱟ᱾ ᱵᱷᱩᱵᱽᱱᱮᱥᱚᱨ ᱪᱟᱞᱚ ᱠᱚ ᱪᱟᱞᱟᱣᱟ, ᱠᱳᱞᱠᱟᱛᱟ ᱪᱟᱞᱚ ᱠᱚ ᱪᱟᱞᱟᱣᱟ, ᱨᱟᱸᱪᱤ ᱪᱟᱞᱚ ᱠᱚ ᱪᱟᱞᱟᱣᱟ, ᱟᱨᱦᱚᱸ ᱟᱥᱟᱢ ᱪᱟᱞᱚ᱾ 4 ᱱᱚᱵᱷᱮᱢᱵᱚᱨ 2022 ᱦᱤᱞᱳᱜ ᱩᱱᱤ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱛᱤᱠᱤᱱᱟᱜ ᱟᱦᱣᱟᱱ ᱛᱮ᱾ ᱟᱫᱚ ᱛᱮᱦᱮᱧ ᱢᱟ ᱱᱚᱣᱟ ᱵᱟᱝᱨᱤᱯᱚᱥᱤ ᱥᱴᱮᱥᱚᱱ ᱠᱷᱚᱱ ᱞᱮ ᱱᱮᱦᱚᱨᱚᱜ ᱠᱟᱱᱟ, ᱥᱟᱱᱟᱢ ᱡᱟᱦᱮᱨ ᱜᱟᱲ ᱵᱚᱸᱜᱟ ᱵᱩᱨᱩ ᱦᱚᱲ ᱠᱚ ᱪᱮᱸᱜᱷᱟ ᱪᱮᱛᱱᱟᱜ ᱢᱟ᱾ ᱫᱮᱞᱟᱝ ᱵᱚᱱ ᱦᱤᱡᱩᱜ ᱠᱟᱱ 4 ᱛᱟᱹᱨᱤᱠᱷ ᱟᱥᱟᱢ ᱜᱳᱦᱟᱴᱤ ᱪᱟᱞᱚ᱾ ᱟᱫᱚ ᱢᱟ ᱱᱤᱱᱟᱹᱜ ᱜᱮ ᱢᱮᱱ ᱠᱟᱛᱮ ᱤᱧ ᱱᱟᱨᱟᱱ ᱢᱩᱨᱢᱩ ᱥᱮᱫ ᱠᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱥᱚᱵᱷᱟᱯᱚᱛᱤ, ᱵᱟᱨᱤᱯᱚᱫᱟ ᱡᱳᱱᱟᱞ ᱠᱚᱢᱤᱴᱤ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ᱾ ᱱᱚᱜᱼᱚ ᱱᱚᱝᱠᱟ ᱜᱚᱜᱚ ᱢᱟᱨᱤᱭᱟᱢ ᱡᱩᱫᱤ ᱞᱟᱛᱟᱨ ᱠᱷᱚᱱᱮ ᱚᱯᱮᱞ ᱮᱱᱟ, ᱮᱱᱠᱷᱟᱱ ᱱᱚᱜᱼᱚ ᱱᱚᱝᱠᱟ ᱯᱞᱟᱥᱴᱤᱠ ᱱᱚᱜᱼᱚᱭ ᱯᱮ ᱧᱮᱞ ᱜᱮᱭᱟ, ᱱᱚᱜᱼᱚ ᱱᱚᱝᱠᱟ ᱡᱟᱦᱟᱸ ᱨᱮ ᱵᱩᱥᱩᱵ ᱨᱮ ᱢᱤᱫᱴᱟᱝ ᱯᱞᱟᱥᱴᱤᱠ ᱠᱚ ᱮᱢ ᱟᱠᱟᱫ, ᱛᱤᱨᱯᱚᱞ ᱠᱚ ᱮᱢ ᱟᱠᱟᱫ, ᱮᱱᱠᱷᱟᱱ ᱱᱚᱜᱼᱚ ᱱᱚᱝᱠᱟ ᱟᱠᱟᱱᱟ᱾ ᱮᱱᱠᱷᱟᱱ ᱟᱯᱮ ᱴᱷᱤᱠᱟᱹ ᱠᱟᱜ ᱯᱮ, ᱛᱚᱵᱮ ᱟᱞᱮ ᱚᱲᱟᱜ ᱨᱮ ᱚᱠᱟ ᱞᱮᱠᱟᱱ ᱵᱚᱸᱜᱟ ᱚᱯᱮᱞ ᱟᱠᱟᱱᱟ, ᱚᱱᱟ ᱜᱮᱵᱚ ᱧᱮᱞ ᱞᱮᱜᱮ ᱟᱨ ᱩᱱᱤ ᱵᱚ ᱵᱟᱰᱟᱭ ᱞᱮᱜᱮ᱾ ᱫᱩᱢᱠᱟ ᱨᱮ ᱡᱟᱦᱟᱸ ᱞᱮᱠᱟ ᱢᱚᱬᱮ ᱢᱚᱬᱮ ᱴᱷᱟᱶ ᱨᱮ, ᱢᱚᱬᱮ ᱢᱚᱬᱮ ᱡᱟᱭᱜᱟ ᱨᱮ ᱜᱚᱜᱚ ᱢᱟᱨᱤᱭᱟᱢᱮ ᱚᱯᱮᱞ ᱟᱠᱟᱱᱟ, ᱴᱷᱤᱠ ᱚᱱᱠᱟ ᱜᱮ ᱟᱞᱮ ᱚᱲᱟᱜ ᱨᱮᱦᱚᱸ ᱢᱟᱫᱷᱮᱨ ᱦᱤᱞᱳᱜ ᱛᱟᱞᱟ ᱧᱤᱫᱟᱹ 12 ᱵᱟᱡᱟᱜ ᱚᱠᱛᱚ ᱴᱟᱴᱠᱟ ᱜᱮ ᱡᱩᱞᱮᱱ ᱞᱮᱠᱟ ᱥᱟᱹᱲᱤᱢ ᱪᱚᱴ ᱨᱤᱧ ᱧᱮᱧᱟᱢ ᱠᱮᱜᱼᱟ᱾ ᱢᱮᱱᱠᱷᱟᱱ ᱟᱞᱮ ᱚᱲᱟᱜ ᱦᱚᱲ ᱫᱚ ᱡᱚᱛᱚ ᱦᱚᱲ ᱠᱚ ᱡᱟᱹᱯᱤᱫ ᱟᱠᱟᱫᱼᱟ, ᱩᱱᱠᱩ ᱫᱚ ᱵᱟᱠᱚ ᱵᱟᱲᱟᱭᱮᱱᱟ, ᱵᱟᱠᱚ ᱴᱷᱤᱠᱟᱹᱱᱟ᱾ ᱡᱟᱦᱟᱸ ᱞᱮᱠᱟᱧ ᱚᱰᱚᱠᱮᱱᱟ ᱢᱟᱨᱥᱟᱞ ᱧᱮᱞᱛᱮ, ᱚᱱᱠᱟ ᱜᱮ ᱢᱟᱨᱥᱟᱞ ᱦᱚᱸ ᱪᱟᱵᱟᱭᱮᱱᱟ᱾ ᱟᱫᱚ ᱤᱧ ᱡᱟᱦᱟᱸ ᱨᱤᱧ ᱜᱤᱛᱤᱡ ᱞᱮᱱᱟ, ᱚᱸᱰᱮᱧ ᱨᱩᱣᱟᱹᱲ ᱠᱟᱱ ᱚᱠᱛᱚ ᱨᱮ ᱤᱧᱟᱹᱜ ᱜᱤᱛᱤᱡ ᱚᱲᱟᱜ ᱠᱷᱚᱱ ᱞᱮᱸᱜᱟ ᱯᱟᱥᱴᱟ ᱨᱮ ᱢᱤᱫᱴᱟᱝ ᱠᱩᱴᱨᱤ ᱢᱮᱱᱟᱜᱼᱟ, ᱡᱟᱦᱟᱸᱭ ᱱᱚᱜᱼᱚᱭ ᱯᱮ ᱧᱮᱧᱟᱢᱮᱫ ᱜᱮ ᱛᱟᱵᱚᱱᱟ᱾ ᱱᱚᱣᱟ ᱚᱲᱟᱜ ᱵᱷᱤᱛᱤᱨ ᱨᱮ ᱪᱷᱮᱯ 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 ᱥᱟᱰᱮᱧ ᱟᱸᱡᱚᱢ ᱠᱮᱜᱼᱟ᱾ ᱢᱮᱱᱠᱷᱟᱱ ᱤᱧ ᱚᱱᱟ ᱢᱟᱲᱟᱝ ᱦᱤᱞᱳᱜ ᱠᱩᱠᱢᱩ ᱨᱤᱧ ᱧᱟᱢ ᱞᱮᱫᱮᱭᱟ ᱢᱤᱫᱴᱟᱝ ᱵᱚᱸᱜᱟ ᱵᱩᱨᱩ, ᱩᱱᱤ ᱢᱤᱛᱟᱹᱧ ᱠᱟᱱᱟ, "ᱟᱯᱮ ᱚᱲᱟᱜ ᱛᱤᱧ ᱪᱟᱞᱟᱜ ᱠᱟᱱᱟ, ᱟᱢ ᱥᱩᱨ ᱛᱤᱧ ᱪᱟᱞᱟᱜ ᱠᱟᱱᱟ, ᱤᱧ ᱥᱮᱱᱚᱜ ᱦᱤᱞᱳᱜ ᱫᱚ ᱫᱟᱠᱟ ᱩᱛᱩ ᱥᱟᱨᱮᱡ ᱠᱟᱜ ᱯᱮ" ᱢᱮᱱᱛᱮ ᱱᱚᱣᱟ ᱠᱟᱛᱷᱟ ᱠᱩᱠᱢᱩ ᱛᱮ ᱢᱮᱛᱟᱫᱤᱧᱟ᱾ ᱢᱮᱱᱠᱷᱟᱱ ᱤᱧ ᱚᱱᱟᱧ ᱩᱭᱦᱟᱹᱨ ᱠᱮᱜᱼᱟ, ᱯᱟᱪᱮᱫ ᱩᱱᱤ ᱵᱚᱸᱜᱟ ᱵᱩᱨᱩ ᱜᱮ ᱛᱮᱦᱮᱧ ᱦᱮᱡ ᱟᱠᱟᱱᱟ᱾ ᱟᱫᱚ ᱤᱱᱟᱹ ᱦᱤᱞᱳᱜ ᱧᱤᱫᱟᱹ ᱫᱚ ᱟᱞᱮ ᱟᱹᱛᱩ ᱨᱮ ᱠᱟᱨᱮᱱᱴ ᱵᱟᱝ ᱛᱟᱦᱮᱸ ᱠᱟᱱᱟ, ᱟᱞᱮ ᱥᱮᱫ ᱵᱟᱹᱛᱤ ᱵᱟᱝ ᱛᱟᱦᱮᱸ ᱠᱟᱱᱟ, ᱩᱱ ᱡᱚᱦᱚᱜ ᱫᱚ ᱧᱩᱛ ᱜᱮᱭᱟ᱾ ᱢᱮᱱᱠᱷᱟᱱ ᱤᱧ ᱴᱷᱮᱱ ᱞᱟᱭᱤᱴ ᱛᱟᱦᱮᱸ ᱠᱟᱱᱟ᱾ ᱡᱚᱠᱷᱚᱱᱤᱧ ᱞᱟᱭᱤᱴᱮᱜᱼᱟ, ᱱᱚᱜᱼᱚᱭ ᱪᱮᱞᱟᱝ ᱯᱮ ᱧᱮᱧᱟᱢᱮᱜᱼᱟ, ᱱᱚᱣᱟ ᱪᱮᱞᱟᱝ ᱥᱩᱨ ᱨᱮ ᱵᱟᱨᱭᱟ ᱡᱩᱞᱩᱝ ᱞᱮᱠᱟᱧ ᱧᱮᱧᱟᱢ ᱠᱮᱜᱼᱟ᱾ ᱡᱚᱠᱷᱚᱱ ᱞᱟᱭᱤᱴ ᱜᱤᱧ ᱤᱬᱤᱡᱮᱜᱼᱟ, ᱚᱱᱠᱟ ᱜᱮ ᱧᱩᱛᱩᱜ ᱠᱟᱱᱟ᱾ ᱡᱟᱦᱟᱸ ᱞᱮᱠᱟᱧ ᱞᱟᱭᱤᱴᱮᱜᱼᱟ, ᱵᱟᱨᱭᱟ ᱧᱩᱨᱤᱧ ᱧᱮᱧᱟᱢᱮᱜᱼᱟ᱾ ᱟᱹᱰᱤ ᱦᱟᱦᱟᱲᱟ, ᱟᱹᱰᱤ ᱵᱚᱛᱚᱨ ᱜᱤᱧ ᱵᱩᱡᱷᱟᱹᱣ ᱠᱮᱜᱼᱟ᱾ ᱢᱮᱱᱠᱷᱟᱱ ᱩᱱᱤ ᱵᱚᱸᱜᱟ ᱵᱩᱨᱩ ᱜᱚᱴᱟᱧ ᱯᱟᱱᱛᱮ ᱠᱮᱫᱮᱭᱟ, ᱫᱷᱟᱣᱲᱟ ᱫᱷᱟᱣᱲᱤᱧ ᱯᱟᱱᱛᱮ ᱠᱮᱜᱼᱟ, ᱢᱮᱱᱠᱷᱟᱱ ᱚᱠᱚᱭ ᱦᱚᱸ ᱵᱟᱹᱧ ᱧᱟᱢ ᱞᱮᱫ ᱠᱚᱣᱟ᱾ ᱢᱮᱱᱠᱷᱟᱱ ᱡᱟᱦᱟᱸ ᱞᱮᱠᱟ ᱡᱩᱞᱤᱧ ᱧᱮᱧᱟᱢ ᱞᱮᱜᱼᱟ, ᱚᱱᱠᱟ ᱜᱮ ᱟᱞᱮ ᱚᱲᱟᱜ ᱨᱮᱱ ᱥᱟᱨᱜᱟ ᱪᱩᱴᱤᱭᱟᱹ ᱠᱚ ᱟᱹᱰᱤ ᱵᱚᱛᱚᱨ ᱜᱮᱠᱚ ᱦᱟᱲ ᱦᱩᱲ ᱠᱮᱜᱼᱟ᱾ ᱟᱹᱰᱤ ᱡᱳᱨᱤᱧ ᱵᱚᱛᱚᱨᱤᱧ ᱟᱹᱭᱠᱟᱹᱣ ᱠᱮᱜᱼᱟ, ᱢᱮᱱᱠᱷᱟᱱ ᱚᱲᱟᱜ ᱦᱚᱲ ᱫᱚ ᱵᱟᱹᱧ ᱞᱟᱹᱭ ᱟᱠᱚ ᱠᱟᱱᱟ᱾ ᱡᱟᱦᱟᱸ ᱞᱮᱠᱟ ᱤᱧᱟᱹᱜ ᱜᱤᱛᱤᱡ ᱚᱲᱟᱜ ᱤᱧ ᱵᱚᱞᱚ ᱨᱩᱣᱟᱹᱲᱮᱱᱟ ᱟᱨ ᱵᱷᱤᱛᱟᱹᱨ ᱚᱲᱟᱜ ᱥᱮᱫ ᱠᱚᱧ ᱞᱟᱭᱤᱴ ᱵᱟᱲᱟᱭᱮᱜᱼᱟ, ᱢᱮᱱᱠᱷᱟᱱ ᱪᱤᱞᱤ ᱦᱚᱸ ᱵᱟᱹᱧ ᱧᱮᱧᱟᱢ ᱞᱮᱫ ᱠᱚᱣᱟ᱾ ᱢᱮᱱᱠᱷᱟᱱ ᱵᱟᱹᱧ ᱧᱮᱧᱟᱢ ᱞᱮᱫ ᱠᱷᱟᱱ ᱤᱧ ᱦᱚᱸ ᱢᱚᱱᱮᱧ ᱜᱚᱴᱟ ᱠᱮᱜᱼᱟ᱾ ᱢᱮᱱᱠᱷᱟᱱ ᱫᱚᱥᱟᱨ ᱦᱤᱞᱳᱜ ᱫᱚ ᱥᱟᱹᱨᱤᱜᱮ ᱵᱚᱸᱜᱟᱭ ᱦᱮᱡ ᱨᱩᱣᱟᱹᱲᱮᱱ ᱜᱮᱭᱟ᱾ ᱦᱮᱡ ᱨᱩᱣᱟᱹᱲ ᱟᱠᱟᱱᱟᱭ ᱟᱨ ᱯᱮ ᱧᱮᱞᱮ ᱜᱮ ᱛᱟᱵᱚᱱᱟ᱾ ᱱᱚᱜᱼᱚᱭ ᱤᱧ ᱫᱮᱠᱷᱟᱣ ᱟᱯᱮ ᱠᱟᱱᱟ, ᱱᱩᱜᱼᱩ ᱱᱩᱭ ᱵᱚᱸᱜᱟᱭ ᱛᱟᱦᱮᱸ ᱠᱟᱱᱟ᱾ ᱱᱩᱜᱼᱩ ᱱᱩᱭ ᱵᱚᱸᱜᱟ ᱜᱮ ᱥᱟᱹᱲᱤᱢ ᱪᱚᱴ ᱨᱮ᱾ ᱫᱷᱚᱨᱚᱢ ᱫᱤᱭᱟᱹᱲᱟ ᱭᱩᱴᱩᱵ ᱪᱮᱱᱮᱞ ᱥᱟᱱᱟᱢ ᱠᱚ ᱥᱟᱵᱥᱠᱨᱟᱭᱤᱵ ᱠᱟᱛᱮ ᱛᱟᱺᱜᱤ ᱛᱟᱲᱟᱜ ᱨᱮ ᱛᱟᱦᱮᱱ ᱢᱟ᱾ ᱟᱹᱰᱤ ᱩᱥᱟᱹᱨᱟ ᱥᱟᱱᱟᱢ ᱠᱚ ᱥᱟᱢᱟᱝ ᱛᱮ ᱥᱚᱦᱚᱨ ᱥᱮᱴᱮᱨᱚᱜ ᱠᱟᱱᱟ᱾ ᱫᱩᱢᱠᱟ ᱨᱮᱢᱟ ᱢᱚᱬᱮ ᱢᱚᱬᱮ ᱜᱚᱜᱚ ᱢᱟᱨᱤᱭᱚᱢ, ᱟᱞᱮ ᱚᱲᱟᱜ ᱨᱮᱫᱚ ᱱᱟᱣᱟ ᱵᱚᱸᱜᱟ᱾ ᱫᱩᱢᱠᱟ ᱨᱮᱢᱟ ᱢᱚᱬᱮ ᱢᱚᱬᱮ᱾